ᱡᱚᱦᱟᱨ ᱜᱮ, ᱮᱵᱷᱮᱱ ᱵᱮᱴᱟ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱧᱮᱞ ᱯᱮ, ᱞᱟᱹᱭ ᱞᱟᱹᱭᱛᱮ ᱦᱮᱡ ᱥᱮᱴᱮᱨ ᱟᱠᱟᱱᱟᱞᱮ ᱥᱤᱞᱫᱟᱹ ᱫᱤᱥᱚᱢ, ᱥᱟᱛᱵᱟᱹᱠᱤ ᱢᱳᱦᱚᱱᱯᱩᱨ, ᱚᱱᱤᱢᱟ ᱛᱟᱠᱚᱣᱟᱜ ᱚᱲᱟᱜ᱾ ᱚᱸᱰᱮ ᱠᱚ ᱢᱟᱜ ᱢᱚᱬᱮᱜ ᱠᱟᱱᱟ᱾ ᱯᱩᱨᱟᱹ ᱵᱷᱤᱰᱤᱭᱳ ᱴᱟ ᱯᱳᱭᱞᱳ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱚᱜᱼᱚᱭ ᱧᱮᱞ ᱯᱮ, ᱱᱚᱛᱮ ᱠᱟᱞᱤᱭᱟᱢ ᱠᱷᱚᱱ, ᱢᱟᱱᱮ ᱢᱟ ᱛᱟᱠᱚ ᱠᱚ ᱦᱮᱡ ᱠᱟᱱᱟ, ᱢᱟᱱᱮ ᱚᱱᱤᱢᱟ ᱟᱭᱳ ᱵᱟᱵᱟ ᱚᱲᱟᱜ, ᱡᱟᱦᱟᱸ ᱨᱮ ᱢᱟ ᱛᱟᱠᱚ ᱠᱚ ᱦᱮᱡ ᱠᱟᱱᱟ᱾ ᱱᱩᱭ ᱫᱚ ᱵᱟᱦᱚᱧᱦᱟᱨ ᱛᱮᱫ ᱨᱮᱱ ᱠᱚᱲᱟ ᱜᱤᱫᱽᱨᱟᱹ ᱦᱩᱰᱤᱧᱤᱡ, ᱩᱱᱤ ᱵᱟᱹᱵᱩ, ᱩᱱᱤ ᱵᱮᱴᱩ ᱫᱚᱢᱮ ᱪᱚᱠᱞᱮᱴ ᱮ ᱠᱩᱥᱤᱭᱟᱜᱼᱟ, ᱠᱮᱰᱵᱮᱨᱤ ᱠᱚ᱾ ᱱᱚᱜᱼᱚᱭ ᱧᱮᱞ ᱯᱮ ᱪᱮᱫ ᱞᱮᱠᱟᱭ ᱡᱚᱢ ᱫᱟ᱾ ᱫᱚᱢᱮᱭ ᱨᱚᱲᱟ, ᱫᱚᱢᱮᱭ ᱢᱮᱥᱟᱜᱼᱟ᱾ ᱟᱨ ᱚᱱᱤᱢᱟ ᱴᱷᱮᱱ ᱦᱚᱸ ᱫᱚᱢᱮ ᱦᱮᱲᱟ ᱦᱮᱥᱟ ᱧᱚᱜ ᱜᱮᱭᱟᱭ, ᱫᱚᱢᱮ ᱠᱩᱥᱤᱭᱟᱭᱟ᱾ ᱟᱨ ᱱᱚᱜᱼᱚᱭ ᱧᱮᱞ ᱧᱮᱞ ᱛᱮᱞᱮ ᱥᱮᱴᱮᱨ ᱟᱠᱟᱱᱟ ᱡᱟᱦᱮᱨ᱾ ᱧᱮᱞ ᱛᱟᱵᱚᱱ ᱯᱮ, ᱱᱚᱣᱟ ᱫᱚ ᱢᱳᱦᱚᱱᱯᱩᱨ ᱡᱟᱦᱮᱨ ᱠᱟᱱᱟ᱾ ᱟᱨ ᱱᱤᱛ ᱫᱚ ᱱᱚᱜᱼᱚᱭ ᱡᱚᱛᱚ ᱦᱚᱲ ᱡᱚᱢ ᱞᱮ ᱫᱩᱲᱩᱵ ᱟᱠᱟᱱᱟ᱾ ᱚᱱᱤᱢᱟ ᱫᱚ ᱡᱮᱞᱮ ᱮᱢᱚᱜ ᱠᱟᱱ ᱛᱟᱦᱮᱱᱟ᱾ ᱱᱚᱛᱮ ᱟᱹᱰᱤ ᱠᱤᱪᱷᱩ ᱢᱮᱱᱩ ᱛᱟᱦᱮᱸ ᱠᱟᱱᱟ, ᱠᱷᱟᱹᱥᱤ ᱡᱮᱞ, ᱫᱮᱥᱤ ᱥᱤᱢ, ᱛᱟᱨᱯᱚᱨᱮ ᱥᱮᱞᱟᱰ, ᱯᱟᱭᱮᱥ, ᱢᱤᱥᱴᱤ, ᱯᱟᱯᱚᱲ, ᱪᱟᱴᱱᱤ, ᱛᱟᱨᱯᱚᱨᱮ ᱫᱟᱹᱞ᱾ ᱟᱨ ᱱᱚᱛᱮ ᱩᱨᱢᱤᱞᱟᱭ ᱦᱚᱦᱚᱣᱟᱹᱧ ᱠᱟᱱ ᱛᱟᱦᱮᱱᱟ ᱫᱚᱢᱮ, ᱦᱚᱭᱛᱳ ᱚᱴᱟᱝ ᱮᱫ ᱛᱟᱦᱮᱱᱟᱭ ᱯᱟᱛᱲᱟ ᱠᱚ᱾ ᱚᱱᱛᱮ ᱠᱚ ᱫᱩᱲᱩᱵ ᱟᱠᱟᱱᱟ, ᱟᱹᱞᱤᱧ ᱫᱚᱞᱤᱧ ᱮᱢᱮᱫ ᱛᱟᱦᱮᱱᱟ᱾ ᱟᱫᱚ ᱱᱚᱜᱼᱚᱭ ᱤᱧ ᱥᱟᱵ ᱠᱟᱫᱟ ᱦᱟᱸᱜ᱾ ᱚᱱᱛᱮ ᱡᱟᱶᱟᱭ ᱠᱚᱠᱚ ᱦᱮᱡ ᱟᱠᱟᱱᱟ, ᱟᱨ ᱵᱷᱟᱭ ᱛᱟᱠᱚ, ᱡᱟᱶᱟᱭ ᱛᱟᱠᱚ ᱡᱷᱚᱛᱚ ᱠᱚ ᱫᱩᱲᱩᱵ ᱟᱠᱟᱱᱟ᱾ ᱟᱨ ᱱᱚᱜᱼᱚᱭ ᱩᱨᱢᱤᱞᱟ ᱫᱟᱠᱟᱭ ᱞᱩᱭᱮᱫ ᱛᱟᱹᱞᱤᱧᱟ ᱯᱟᱛᱲᱟ ᱨᱮ᱾ ᱟᱨ ᱥᱟᱹᱨᱤ ᱠᱟᱛᱷᱟ, ᱠᱷᱟᱹᱥᱤ ᱡᱤᱞ ᱵᱟᱝ ᱡᱚᱢ ᱦᱚᱲ ᱦᱚᱸᱭ ᱡᱚᱢᱟ, ᱮᱛᱚ ᱪᱮᱨᱦᱟ ᱠᱚ ᱩᱛᱩ ᱞᱮᱫᱟ᱾ ᱟᱨ ᱠᱷᱩᱵ ᱥᱚᱯᱷᱴ ᱟᱨ ᱱᱚᱨᱚᱢ ᱦᱩᱭ ᱠᱟᱱ ᱛᱟᱦᱮᱱᱟ ᱠᱷᱟᱹᱥᱤ ᱡᱤᱞ᱾ ᱟᱨ ᱠᱷᱩᱵ ᱵᱷᱟᱜᱮ ᱦᱚᱸ ᱵᱩᱡᱷᱟᱹᱜ ᱠᱟᱱ ᱛᱟᱦᱮᱱᱟ, ᱱᱩᱱᱟᱹᱜ ᱥᱤᱛᱩᱝ ᱜᱚᱨᱚᱢ ᱨᱮᱦᱚᱸ ᱠᱷᱩᱵ ᱵᱷᱟᱜᱮ ᱵᱩᱡᱷᱟᱹᱜ ᱠᱟᱱ ᱛᱟᱦᱮᱱᱟ᱾ ᱟᱨ ᱱᱚᱜᱼᱚᱭ ᱡᱚᱢ ᱵᱟᱲᱟ ᱠᱟᱛᱮ ᱱᱤᱛ ᱫᱚ ᱜᱮᱸᱫᱟᱜ ᱠᱚᱠᱚ ᱪᱟᱞ ᱟᱠᱚ ᱠᱟᱱᱟ᱾ ᱱᱩᱭ ᱫᱚ, ᱩᱱᱤ ᱢᱟ ᱧᱟᱛᱟ ᱛᱮᱨᱟ, ᱢᱟᱱᱮ ᱢᱟᱨᱟᱝᱤᱡ ᱫᱤᱫᱤ, ᱩᱱᱤ ᱢᱟ ᱫᱚ ᱦᱩᱰᱤᱧᱤᱡ ᱠᱟᱱᱟᱭ᱾ ᱱᱚᱜᱼᱚᱭ ᱜᱮᱸᱫᱟᱜ ᱠᱚ ᱪᱟᱞ ᱟᱞᱮ ᱠᱟᱱᱟᱭ᱾ ᱡᱟᱦᱟᱸ ᱥᱮᱨᱣᱟ ᱨᱮᱱᱟᱜ ᱟᱹᱨᱤᱪᱟᱹᱞᱤ ᱞᱮᱠᱟᱛᱮ ᱜᱮᱸᱫᱟᱜ ᱠᱚ ᱪᱟᱞ ᱟᱞᱮ ᱠᱟᱱᱟᱭ᱾ ᱟᱫᱚ ᱦᱟᱸᱜ ᱜᱚᱰ ᱡᱚᱦᱟᱨ ᱠᱚ ᱦᱩᱭᱩᱜᱼᱟ᱾ ᱟᱨ ᱱᱚᱛᱮ ᱩᱯᱟᱹᱞ ᱛᱟᱹᱠᱤᱱ ᱦᱚᱸᱠᱤᱱ ᱦᱮᱡ ᱠᱟᱱᱟ, ᱩᱯᱟᱹᱞ ᱟᱨ ᱩᱯᱟᱹᱞ ᱡᱟᱶᱟᱭ᱾ ᱧᱮᱞ ᱛᱟᱵᱚᱱ ᱯᱮ᱾ ᱟᱨ ᱜᱮᱸᱫᱟᱜ ᱫᱚ ᱟᱹᱰᱤ ᱪᱮᱦᱨᱟ ᱦᱩᱭ ᱠᱟᱱᱟ᱾ ᱵᱮᱥ, ᱱᱮᱛᱟᱨ ᱫᱚ ᱩᱰᱩᱠ ᱟᱠᱟᱱᱟ ᱯᱨᱤᱱᱴ ᱫᱤᱭᱮ ᱥᱟᱥᱟᱝ ᱜᱮᱸᱫᱟᱜ᱾ ᱱᱚᱜᱼᱚᱭ ᱜᱮᱸᱫᱟᱜ ᱪᱟᱞ ᱯᱚᱨᱮ ᱱᱚᱜᱼᱚᱭ ᱜᱚᱰ ᱡᱚᱦᱟᱨ ᱦᱩᱭᱩᱜ ᱠᱟᱱᱟ᱾ ᱟᱫᱚ ᱩᱱᱤ ᱢᱟ ᱵᱟᱦᱚᱧᱟᱨ ᱛᱮᱫ᱾ ᱟᱨ ᱱᱚᱜᱼᱚᱭ ᱟᱞᱮ ᱞᱟᱹᱭᱛᱮ ᱱᱚᱜᱼᱚᱭ ᱞᱮ ᱩᱰᱩᱠ ᱟᱠᱟᱱᱟ ᱥᱟᱹᱛ ᱥᱟᱯᱲᱟᱣ ᱠᱟᱛᱮ᱾ ᱡᱟᱦᱮᱨ ᱞᱮ ᱪᱟᱞᱟᱜ ᱠᱟᱱᱟ ᱱᱟᱭᱠᱮ ᱟᱹᱜᱩ᱾ ᱱᱚᱜᱼᱚᱭ ᱡᱷᱚᱛᱚ ᱢᱟ ᱛᱟᱠᱚ, ᱢᱟᱢᱟᱭᱩ ᱛᱟᱠᱚ ᱡᱷᱚᱛᱚ ᱠᱚ ᱩᱰᱩᱠ ᱟᱠᱟᱱᱟ᱾ ᱴᱳᱴᱳ ᱦᱤᱡᱩᱜ ᱠᱟᱱ ᱛᱟᱞᱮᱭᱟ᱾ ᱱᱚᱜᱼᱚᱭ ᱛᱮᱦᱮᱧ ᱫᱚ ᱫᱚᱥᱟᱨ ᱫᱤᱱ ᱵᱟᱥᱠᱮ ᱢᱟᱦᱟ, ᱥᱮᱛᱟᱜ ᱥᱮᱛᱟᱜ ᱵᱤᱫᱟᱹᱭ ᱞᱮ ᱦᱟᱛᱟᱣ ᱮᱫᱟ᱾ ᱟᱨ ᱱᱩᱠᱩ ᱩᱨᱢᱤᱞᱟ ᱛᱟᱠᱚᱣᱟᱜ ᱯᱚᱨᱤᱠᱠᱷᱟ ᱠᱚ ᱢᱮᱱᱟᱜᱼᱟ᱾ ᱱᱚᱜᱼᱚᱭ ᱥᱮᱴᱮᱨ ᱟᱠᱟᱱᱟᱞᱮ ᱞᱟᱹᱭ ᱞᱟᱹᱭ ᱛᱮᱜᱮ᱾ ᱱᱚᱣᱟ ᱫᱚ ᱚᱱᱛᱮ ᱪᱟᱞᱟᱣᱱᱟ ᱢᱟᱞᱟᱵᱚᱛᱤ ᱟᱨ ᱱᱚᱛᱮ ᱫᱚ ᱡᱷᱟᱲᱜᱨᱟᱢ᱾ ᱢᱟᱞᱟᱵᱚᱛᱤ ᱞᱮᱠᱟᱛᱮ ᱚᱱᱛᱮ ᱫᱚ ᱥᱤᱞᱫᱟᱹ ᱪᱟᱞᱟᱜ ᱠᱟᱱᱟ, ᱱᱚᱛᱮ ᱫᱚ ᱡᱷᱟᱲᱜᱨᱟᱢ ᱨᱳᱰ, ᱰᱟᱹᱦᱤᱡᱩᱲᱤ, ᱡᱷᱟᱲᱜᱨᱟᱢ, ᱵᱤᱱᱯᱩᱨ᱾ ᱟᱨ ᱱᱚᱜᱼᱚᱭ ᱱᱚᱛᱮ ᱫᱚ ᱩᱱᱤᱢᱟ ᱛᱟᱠᱚᱣᱟᱜ ᱚᱲᱟᱜ᱾ ᱢᱟ ᱛᱚᱵᱮ ᱯᱩᱨᱟᱹ ᱵᱞᱚᱜ ᱧᱮᱞ ᱛᱟᱵᱚᱱ ᱯᱮ᱾